ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱛᱮᱦᱮᱧᱟᱜ ᱫᱤᱱ ᱯᱩᱨᱟᱹ ᱵᱮᱠᱟᱨ ᱪᱟᱞᱟᱣᱮᱱᱟ᱾ ᱫᱤᱱ ᱥᱟᱨᱟ ᱪᱟᱞᱟᱣᱮᱱᱟ, ᱢᱤᱫᱴᱟᱝ ᱜᱟᱱ ᱠᱟᱥᱴᱚᱢᱟᱨ ᱜᱮ ᱵᱟᱹᱧ ᱧᱟᱢ ᱞᱮᱫ ᱠᱚᱣᱟ᱾ ᱪᱮᱫ ᱤᱧ ᱪᱤᱠᱟᱹᱭᱟ? ᱱᱚᱣᱟ ᱚᱲᱟᱜ ᱨᱮ ᱦᱚᱲ ᱠᱚ ᱛᱟᱦᱮᱸ ᱠᱚᱜ ᱜᱮᱭᱟ ᱯᱟᱞᱮ᱾ ᱡᱟᱦᱟᱸ ᱵᱩᱡᱷᱟᱹᱜ ᱠᱟᱱᱟ, ᱱᱚᱣᱟ ᱚᱲᱟᱜ ᱨᱮ ᱦᱚᱲ ᱢᱮᱱᱟᱜ ᱠᱚᱣᱟ᱾ ᱱᱚᱰᱮᱧ ᱵᱚᱞᱚᱱᱟ ᱟᱨ ᱡᱟᱦᱟᱸ ᱞᱮᱠᱟ ᱛᱮᱜᱮ ᱠᱟᱹᱢᱤ ᱠᱚᱨᱟᱣ ᱠᱟᱛᱮ ᱜᱤᱧ ᱪᱟᱞᱟᱜᱼᱟ᱾ ᱱᱚᱰᱮ ᱜᱤᱧ ᱵᱚᱞᱚᱱᱟ᱾ ᱥᱟᱨ, ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱪᱮᱫ ᱵᱤᱱ ᱦᱚᱦᱚ ᱠᱮᱫ? ᱥᱟᱨ᱾ ᱤᱥ, ᱥᱟᱨ ᱫᱚ ᱟᱹᱞᱤᱧ ᱫᱚ ᱵᱩᱡᱷᱟᱹᱣ᱾ ᱥᱟᱨ ᱫᱚ ᱦᱟᱸᱜ ᱵᱟᱝ ᱠᱟᱱᱟᱞᱤᱧ᱾ ᱚᱠᱟ ᱥᱠᱩᱞ ᱨᱮᱦᱚᱸ ᱵᱟᱹᱞᱤᱧ ᱯᱟᱲᱦᱟᱣᱮᱫ ᱠᱚᱣᱟ ᱥᱮ ᱚᱠᱟ ᱨᱮᱦᱚᱸ ᱥᱟᱨ ᱢᱮᱱᱛᱮ ᱫᱚ ᱵᱟᱠᱚ ᱞᱟᱹᱭ ᱠᱟᱣ ᱞᱤᱧᱟ᱾ ᱡᱚᱠᱷᱚᱱ ᱟᱹᱵᱤᱱ ᱵᱤᱱ ᱦᱚᱦᱚᱣᱟᱫ ᱞᱤᱧᱟ, ᱟᱹᱰᱤ ᱠᱩᱥᱤ ᱫᱷᱟᱨᱟ ᱞᱤᱧ ᱵᱩᱡᱷᱟᱹᱣ ᱠᱮᱜᱼᱟ, ᱢᱟᱱᱮ ᱠᱚᱲᱟᱢ ᱠᱟᱹᱴᱤᱡ ᱚᱥᱟᱨᱮᱱ ᱛᱟᱹᱞᱤᱧᱟ᱾ ᱥᱟᱨ, ᱠᱟᱛᱷᱟ ᱪᱮᱫ? ᱦᱮᱸ᱾ ᱟᱞᱮ ᱡᱟᱦᱟᱸ ᱞᱟᱭᱤᱱ ᱨᱮ ᱢᱮᱱᱟᱜ ᱞᱮᱭᱟ, ᱦᱮᱸ᱾ ᱟᱞᱮ ᱞᱟᱭᱤᱱ ᱨᱮᱱ ᱡᱷᱚᱛᱚ ᱜᱮ, ᱢᱟᱱᱮ ᱡᱷᱚᱛᱚ ᱦᱚᱲ ᱜᱮ ᱥᱚᱱᱢᱟᱱ ᱮᱢ ᱠᱟᱛᱮ ᱟᱞᱮ ᱫᱚ ᱥᱟᱨ ᱢᱮᱱᱛᱮ ᱜᱮᱞᱮ ᱦᱚᱦᱚ ᱟᱠᱚᱣᱟ᱾ ᱟᱪᱪᱷᱟ, ᱟᱪᱪᱷᱟ, ᱱᱟᱯᱟᱭᱮᱱᱟ, ᱱᱟᱯᱟᱭᱮᱱᱟ᱾ ᱟᱫᱚ ᱥᱟᱨ᱾ ᱵᱟᱹᱞᱤᱧ ᱴᱷᱤᱠᱟᱹ ᱞᱮᱫ ᱵᱤᱱᱟ᱾ ᱞᱚᱴᱟ ᱫᱟᱜ ᱠᱚᱞᱤᱧ ᱩᱰᱩᱠᱟ ᱥᱮ? ᱵᱟᱝᱟ, ᱵᱟᱝᱟ᱾ ᱦᱮᱸ? ᱞᱚᱴᱟ ᱫᱟᱜ ᱨᱮᱱᱟᱜ ᱫᱚ ᱠᱳᱱᱳ ᱮᱨᱟ ᱦᱮᱱᱟᱭ ᱛᱟᱹᱞᱤᱧᱟ ᱚᱲᱟᱜ ᱨᱮ᱾ ᱩᱱᱠᱤᱱ ᱫᱚ ᱛᱟᱦᱮᱸ ᱦᱚᱪᱚᱱᱚᱜ ᱠᱤᱱ᱾ ᱦᱮᱸ᱾ ᱟᱹᱞᱤᱧ ᱪᱮᱫ ᱞᱤᱧ ᱢᱮᱱᱮᱫ ᱛᱟᱦᱮᱸᱫ? ᱚᱠᱚᱭ ᱴᱷᱮᱡ ᱠᱟᱹᱢᱤ ᱛᱟᱵᱤᱱ? ᱟᱹᱵᱤᱱ ᱴᱷᱮᱱ᱾ ᱟᱹᱞᱤᱧ ᱴᱷᱮᱱ? ᱦᱳᱭ᱾ ᱤᱥ, ᱪᱮᱫ ᱠᱟᱛᱷᱟ ᱢᱟᱥᱮ? ᱥᱟᱨ, ᱦᱮᱸ᱾ ᱠᱟᱛᱷᱟ ᱫᱚ ᱱᱚᱣᱟ ᱦᱩᱭᱩᱜ ᱠᱟᱱᱟ, ᱦᱮᱸ᱾ ᱟᱹᱵᱤᱱ ᱢᱤᱫ ᱫᱷᱟᱣ ᱠᱚᱨᱟᱣ ᱵᱤᱱ ᱥᱮ᱾ ᱟᱹᱞᱤᱧ ᱢᱤᱫ ᱫᱷᱟᱣ ᱞᱤᱧ ᱠᱚᱨᱟᱣᱟ? ᱦᱳᱭ᱾ ᱦᱮᱸ? ᱦᱳᱭ᱾ ᱪᱮᱫ ᱠᱟᱛᱷᱟ ᱵᱤᱱ ᱞᱟᱹᱭᱮᱜᱼᱟ? ᱠᱚᱨᱟᱣ ᱠᱟᱛᱷᱟ ᱞᱤᱧ ᱢᱮᱱᱮᱜᱼᱟ᱾ ᱦᱳᱭ ᱡᱮ, ᱩᱭᱦᱟᱹᱨ ᱧᱚᱜ ᱠᱟᱛᱮ ᱞᱟᱹᱭ ᱵᱤᱱ᱾ ᱩᱭᱦᱟᱹᱨ ᱠᱟᱛᱮ ᱜᱮᱞᱤᱧ ᱢᱮᱱᱮᱜᱼᱟ ᱥᱟᱨ, ᱯᱷᱟᱭᱫᱟ ᱢᱮᱱᱟᱜᱼᱟ ᱥᱟᱨ᱾ ᱦᱮᱸ? ᱦᱮᱸ, ᱰᱚᱵᱚᱞ ᱢᱮᱱᱟᱜᱼᱟ᱾ ᱰᱚᱵᱚᱞ? ᱦᱮᱸ᱾ ᱢᱤᱫ ᱫᱷᱟᱣ ᱠᱚᱨᱟᱣ ᱦᱩᱭᱩᱜᱼᱟ? ᱦᱮᱸ᱾ ᱟᱫᱚ ᱚᱠᱟᱨᱮ ᱠᱚᱨᱟᱣ ᱦᱩᱭᱩᱜᱼᱟ? ᱥᱟᱨ, ᱱᱚᱰᱮ ᱜᱮ᱾ ᱱᱚᱰᱮ ᱜᱮ? ᱱᱚᱰᱮ ᱜᱮ ᱟᱨ ᱱᱤᱛ ᱜᱮ᱾ ᱟᱹᱞᱤᱧ ᱢᱮᱱᱟᱜ ᱞᱤᱧᱟ ᱚᱱᱟ ᱵᱟᱠᱷᱨᱟ ᱛᱮ᱾ ᱟᱹᱵᱤᱱ ᱨᱮᱰᱤ ᱨᱮ ᱢᱮᱱᱟᱜ ᱵᱤᱱᱟ? ᱦᱮᱸ, ᱟᱹᱞᱤᱧ ᱯᱩᱨᱟᱹ ᱨᱮᱰᱤ ᱨᱮ ᱢᱮᱱᱟᱜ ᱞᱤᱧᱟ᱾ ᱟᱹᱵᱤᱱ ᱠᱷᱟᱹᱞᱤ ᱦᱚᱸ ᱛᱮ ᱦᱚᱸ ᱵᱤᱱ ᱥᱮ᱾ ᱱᱮᱛᱟᱨ ᱫᱚ ᱚᱲᱟᱜ ᱠᱚᱦᱚᱸ ᱠᱚ ᱦᱮᱡ ᱮᱱᱟ᱾ ᱩᱱᱫᱤᱱ ᱫᱚ ᱵᱟᱡᱟᱨ ᱠᱚᱨᱮᱧ ᱟᱸᱡᱚᱢ ᱞᱮᱜᱼᱟ, ᱱᱩᱠᱩ ᱢᱟ ᱚᱲᱟᱜ ᱫᱷᱟᱹᱵᱤᱡ ᱠᱚ ᱥᱮᱴᱮᱨᱮᱱ ᱫᱚ᱾ ᱱᱩᱭ ᱫᱚ ᱱᱚᱛᱮᱱᱤᱡ ᱫᱚ ᱵᱟᱝ ᱠᱟᱱᱟᱭ ᱪᱮᱫ ᱪᱚ, ᱚᱠᱟ ᱥᱮᱫ ᱠᱷᱚᱡ ᱛᱟᱨ ᱢᱟᱱᱮ ᱠᱳᱞᱠᱟᱛᱟ ᱥᱮᱱ ᱠᱷᱚᱱᱮ ᱥᱮᱴᱮᱨ ᱟᱠᱟᱱᱟᱭ ᱪᱮᱫ ᱪᱚ᱾ ᱟᱪᱪᱷᱟ, ᱦᱮᱸ, ᱪᱮᱫ ᱤᱧ ᱞᱟᱹᱭᱮᱜᱼᱟ, ᱦᱮᱸ, ᱟᱞᱮ ᱫᱚ ᱚᱱᱠᱟᱱ ᱦᱚᱲ ᱫᱚ ᱵᱟᱝ ᱠᱟᱱᱟᱞᱮ, ᱵᱩᱡᱷᱟᱹᱣ᱾ ᱟᱞᱮ ᱫᱚ ᱱᱚᱰᱮ, ᱟᱞᱮ ᱡᱷᱚᱛᱚ ᱵᱮᱥ ᱯᱷᱮᱢᱤᱞᱤ ᱞᱮ ᱢᱮᱱᱟᱜ ᱞᱮᱭᱟ, ᱵᱩᱡᱷᱟᱹᱣ᱾ ᱟᱞᱮ ᱫᱚ ᱚᱱᱟ ᱠᱚᱫᱚ ᱵᱟᱝ, ᱟᱞᱮ ᱫᱚ ᱤᱧ ᱫᱚᱠᱟᱱ ᱥᱮᱱᱤᱧ ᱪᱟᱞᱟᱜ ᱠᱟᱱᱟ, ᱵᱩᱡᱷᱟᱹᱣ᱾ ᱥᱟᱨ, ᱟᱹᱵᱤᱱ ᱨᱩᱣᱟᱹᱲ ᱵᱤᱱ, ᱪᱮᱫ ᱦᱚᱸ ᱵᱟᱝ᱾ ᱵᱮᱥ ᱯᱷᱮᱢᱤᱞᱤ ᱠᱷᱟᱱ ᱫᱚ ᱪᱮᱫ, ᱟᱫᱚ ᱚᱱᱟ ᱠᱟᱹᱢᱤ ᱨᱮᱫᱚ ᱪᱮᱫ ᱠᱷᱟᱨᱟᱯ ᱢᱮᱱᱟᱜᱼᱟ? ᱚᱱᱟ ᱡᱚᱛᱚ ᱜᱮᱠᱚ ᱠᱚᱨᱟᱣᱮᱫᱼᱟ᱾ ᱦᱮᱸ, ᱚᱱᱟ ᱫᱚ ᱢᱮᱱᱟᱜᱼᱟ, ᱠᱷᱟᱨᱟᱯ ᱢᱮᱱᱟᱜᱼᱟ, ᱵᱟᱹᱵᱤᱱ ᱴᱷᱤᱠᱟᱹ ᱫᱟᱲᱮᱭᱟᱜ ᱠᱟᱱᱟ᱾ ᱟᱹᱞᱤᱧ ᱵᱮᱥ ᱪᱟᱞᱟᱣ ᱯᱷᱮᱢᱮᱞᱤ ᱡᱟᱹᱥᱛᱤ ᱠᱚ ᱠᱚᱨᱟᱣᱮᱫᱼᱟ ᱥᱟᱨ, ᱟᱹᱵᱤᱱ ᱵᱟᱹᱵᱤᱱ ᱵᱟᱲᱟᱭᱟ᱾ ᱵᱮᱥ ᱯᱷᱮᱢᱮᱞᱤ? ᱦᱮᱸ, ᱰᱚᱵᱚᱞ ᱰᱚᱵᱚᱞ ᱯᱩᱨᱟᱹ ᱠᱚ ᱠᱚᱨᱟᱣᱮᱫᱼᱟ᱾ ᱱᱚᱝᱠᱟ ᱥᱟᱢᱟᱝ ᱥᱚᱫᱚᱨ? ᱯᱩᱨᱟᱹ ᱥᱟᱢᱟᱝ ᱥᱚᱫᱚᱨ ᱜᱟᱱᱚᱜᱼᱟ᱾ ᱥᱟᱢᱟᱝ ᱥᱚᱫᱚᱨ? ᱦᱚᱸ, ᱱᱤᱛ ᱜᱮ ᱱᱚᱰᱮ ᱜᱮ ᱜᱟᱱᱚᱜᱼᱟ᱾ ᱱᱚᱰᱮ ᱜᱮ? ᱦᱚᱸ, ᱠᱷᱟᱹᱞᱤ ᱱᱟᱥᱮᱱᱟᱜ ᱫᱩᱲᱩᱵ ᱫᱚᱨᱠᱟᱨ, ᱠᱷᱟᱹᱞᱤ ᱟᱹᱵᱤᱱ ᱠᱟᱹᱴᱤᱡ ᱪᱮᱭᱟᱨ ᱵᱟᱨᱭᱟ ᱟᱹᱜᱩᱭ ᱵᱤᱱ, ᱠᱷᱟᱱ ᱦᱩᱭᱱᱟ᱾ ᱫᱩᱲᱩᱵ ᱠᱟᱛᱮ? ᱦᱮᱸ, ᱫᱩᱲᱩᱵ᱾ ᱢᱤᱫᱴᱟᱝ ᱠᱟᱹᱢᱤ ᱵᱤᱱ, ᱦᱮᱸ? ᱪᱮᱫ? ᱵᱟᱭ ᱜᱟᱱᱚᱜ ᱜᱮᱭᱟ, ᱱᱚᱰᱮ ᱫᱚ ᱵᱟᱭ ᱜᱟᱱᱚᱜ ᱜᱮᱭᱟ᱾ ᱤᱧ ᱵᱟᱹᱞᱤᱧ ᱨᱮᱵᱮᱱᱟ᱾ ᱵᱟᱭ ᱜᱟᱱᱚᱜᱼᱟ? ᱵᱟᱝᱟ, ᱵᱟᱹᱞᱤᱧ ᱪᱮᱫᱟᱜ ᱵᱟᱭ ᱜᱟᱱᱚᱜᱼᱟ? ᱵᱟᱝᱟ, ᱤᱧ ᱚᱱᱠᱟᱱᱟᱜ, ᱢᱟᱱᱮ, ᱟᱹᱵᱤᱱ ᱡᱟᱦᱟᱸ ᱞᱮᱠᱟ ᱵᱤᱱ ᱞᱟᱹᱭᱟ ᱥᱮ, ᱤᱧ ᱵᱟᱹᱧ ᱠᱩᱥᱤ ᱥᱟᱹᱵᱤᱛᱟᱜ ᱠᱟᱱᱟ᱾ ᱫᱩ, ᱫᱩ, ᱫᱩ᱾ ᱦᱮᱸ? ᱨᱩᱣᱟᱹᱲ ᱵᱤᱱ, ᱨᱩᱣᱟᱹᱲ ᱵᱤᱱ᱾ ᱵᱟᱝᱟ, ᱵᱟᱹᱞᱤᱧ ᱨᱩᱣᱟᱹᱲᱟ, ᱠᱚᱨᱟᱣ ᱠᱟᱛᱮ ᱜᱮᱞᱤᱧ ᱨᱩᱣᱟᱹᱲᱟ᱾ ᱦᱮᱸ? ᱠᱚᱨᱟᱣ ᱠᱟᱛᱮ ᱜᱮᱞᱤᱧ ᱨᱩᱣᱟᱹᱲᱟ᱾ ᱵᱚᱲᱚ ᱢᱩᱥᱠᱤᱞ᱾ ᱮ ᱜᱚ, ᱮ ᱜᱚ, ᱦᱮᱡ ᱞᱮᱱ ᱢᱮᱥᱮ᱾ ᱢᱩᱥᱠᱤᱞ ᱪᱟᱵᱟᱭᱮᱱᱤᱧ ᱱᱚᱰᱮ᱾ ᱮ ᱜᱚ, ᱦᱮᱡ ᱞᱮᱱ ᱢᱮ᱾ ᱪᱮᱫ ᱪᱤᱠᱟᱹᱭᱮᱱᱟ ᱜᱚ? ᱪᱮᱫ ᱪᱤᱠᱟᱹᱭᱮᱱᱟ? ᱦᱟᱯᱮ, ᱦᱟᱯᱮᱧ ᱪᱟᱞᱟᱜ ᱠᱟᱱᱟ᱾ ᱱᱚᱣᱟ ᱫᱟᱜ ᱤᱧ ᱯᱮᱨᱮᱡᱮᱫ ᱛᱟᱦᱮᱸᱫᱚᱜᱼᱟ᱾ ᱦᱟᱯᱮ, ᱦᱟᱯᱮᱧ ᱪᱟᱞᱟᱜ ᱠᱟᱱᱟ᱾ ᱮ ᱜᱚ, ᱦᱤᱡᱩᱜ ᱢᱮᱥᱮ ᱞᱚᱜᱚᱱ᱾ ᱪᱟᱞᱟᱜ ᱠᱟᱹᱱᱟᱹᱧ᱾ ᱪᱮᱫ ᱪᱤᱠᱟᱹᱭᱮᱱᱟ ᱜᱚ? ᱪᱮᱫ ᱪᱤᱠᱟᱹᱭᱮᱱᱟ? ᱱᱩᱭ ᱚᱠᱟ ᱠᱚ ᱠᱳᱞᱠᱟᱛᱟ ᱥᱮᱱ ᱠᱷᱚᱱᱮ ᱦᱮᱡ ᱟᱠᱟᱱᱟ ᱥᱮ ᱚᱠᱟ ᱥᱮᱱ ᱠᱷᱚᱱ? ᱩᱱᱟᱹᱜ ᱡᱷᱟᱹᱞ ᱠᱷᱚᱱ? ᱦᱳᱭ, ᱪᱮᱫ ᱠᱚ ᱛᱟᱨᱮ ᱢᱤᱛᱟᱹᱧ ᱠᱟᱱᱟᱭ, ᱱᱩᱭ ᱫᱚ ᱫᱩᱲᱩᱵ ᱛᱤᱸᱜᱩ ᱵᱟᱠᱷᱨᱟ ᱫᱚ ᱵᱟᱭ ᱦᱮᱡ ᱟᱠᱟᱱᱟ᱾ ᱟᱫᱚ? ᱢᱮᱛᱟᱭ ᱠᱟᱹᱱᱟᱹᱧ, ᱪᱮᱭᱟᱨ ᱠᱚ ᱯᱟᱨᱠᱚᱢ ᱠᱚ ᱩᱰᱩᱠ ᱮ, ᱚᱱᱟ ᱠᱚᱫᱚᱭ ᱢᱟᱱᱟ ᱠᱤᱫᱤᱧᱟ᱾ ᱦᱮᱸ᱾ ᱞᱚᱴᱟ ᱫᱟᱜ ᱠᱚ ᱩᱰᱩᱠ ᱫᱚ᱾ ᱦᱮᱸ᱾ ᱱᱩᱭ ᱫᱚ ᱠᱷᱟᱹᱞᱤ ᱞᱟᱹᱭᱮᱫᱼᱟᱭ, ᱢᱟᱱᱮ, ᱪᱮᱫ ᱠᱚ ᱛᱟᱨᱮ ᱞᱟᱹᱭᱮᱫᱼᱟᱭ, ᱢᱟᱱᱮ, ᱱᱚᱸᱰᱮ ᱠᱚᱨᱟᱣ ᱦᱩᱭᱩᱜᱼᱟᱭ ᱞᱟᱹᱭᱮᱫᱼᱟᱭ᱾ ᱠᱚᱨᱟᱣ ᱦᱩᱭᱩᱜᱼᱟ᱾ ᱦᱳᱭ᱾ ᱚᱱᱟ ᱠᱟᱛᱷᱟ ᱜᱮᱛᱚᱧ ᱢᱮᱱ ᱟᱠᱟᱫ᱾ ᱤᱱᱟᱹ ᱠᱟᱛᱷᱟ ᱜᱮ᱾ ᱟᱹᱞᱤᱧ ᱪᱮᱫ ᱵᱟᱹᱲᱤᱡ ᱞᱤᱧ ᱢᱮᱱ ᱟᱠᱟᱫ? ᱯᱨᱚᱛᱷᱚᱢ ᱟᱹᱵᱤᱱᱟᱜ ᱠᱚᱨᱟᱣ ᱵᱤᱱ, ᱤᱱᱟᱹ ᱛᱟᱭᱚᱢ ᱟᱹᱵᱤᱱᱤᱡ ᱵᱟᱹᱦᱩᱣᱟᱜ ᱠᱚᱨᱟᱣ ᱵᱤᱱ᱾ ᱵᱟᱱᱟ ᱦᱚᱲᱟᱜ᱾ ᱞᱟᱡᱟᱣ ᱥᱚᱨᱚᱢ ᱠᱚᱫᱚᱢ ᱵᱩᱡᱷᱟᱹᱣᱮᱫᱼᱟ ᱥᱮ ᱵᱟᱝᱟ? ᱪᱮᱫ ᱠᱚᱢ ᱞᱟᱹᱭᱮᱫᱼᱟ ᱟᱢ ᱫᱚ? ᱟᱹᱞᱤᱧᱟᱜ ᱢᱮᱱ ᱫᱚ ᱦᱩᱭᱩᱜ ᱠᱟᱱᱟ, ᱢᱟᱱᱮ, LIC ᱠᱚᱨᱟᱣ ᱵᱤᱱ᱾ LIC? ᱦᱳᱭ᱾ ᱪᱮᱫ ᱦᱟᱸᱜ ᱚᱱᱟ ᱫᱚ? ᱤᱱᱥᱩᱨᱮᱱᱥ᱾ ᱤᱱᱥᱩᱨᱮᱱᱥ ᱵᱟ? ᱟᱪᱪᱷᱟ, ᱤᱱᱥᱩᱨᱮᱱᱥ ᱠᱚᱨᱟᱣ᱾ ᱤᱱᱥᱩᱨᱮᱱᱥ ᱠᱚᱨᱟᱣ᱾ ᱟᱨ ᱟᱹᱵᱤᱱ ᱫᱚ ᱪᱮᱫ ᱵᱤᱱ ᱵᱩᱡᱷᱟᱹᱣ ᱠᱟᱣᱱᱟ? ᱮᱱᱟᱝ ᱠᱷᱚᱱ ᱚᱱᱟ ᱠᱟᱛᱷᱟ ᱜᱮᱵᱤᱱ ᱞᱟᱹᱭ᱾ ᱚᱱᱟ ᱜᱮᱞᱤᱧ ᱢᱮᱱᱮᱫᱼᱟ ᱟᱹᱞᱤᱧ ᱢᱟ᱾ ᱟᱪᱪᱷᱟ᱾ ᱤᱱᱥᱩᱨᱮᱱᱥ ᱠᱚᱨᱟᱣ ᱦᱩᱭᱩᱜᱼᱟ᱾ ᱦᱳᱭ᱾ ᱟᱪᱪᱷᱟ, ᱚᱱᱟ ᱯᱩᱭᱥᱟᱹ ᱠᱚᱠᱚ ᱫᱚᱦᱚᱭ ᱫᱚ ᱚᱱᱟ ᱫᱚ ᱪᱮᱫ? ᱦᱮᱸ, ᱤᱱᱥᱩᱨᱮᱱᱥ ᱵᱟᱹᱞᱤ ᱠᱟᱱᱟᱢ ᱟᱢ ᱫᱚ᱾ ᱦᱳᱭ, ᱤᱧ ᱫᱚ ᱤᱱᱥᱩᱨᱮᱱᱥ ᱵᱟᱹᱞᱤ᱾ ᱪᱮᱫ ᱚᱱᱠᱟ ᱫᱚᱢ ᱨᱟᱹᱜᱤ ᱪᱟᱵᱟᱭᱮᱱᱟ ᱞᱟᱹᱭ ᱢᱮ? ᱨᱟᱹᱜᱤ ᱪᱟᱵᱟᱭᱮᱱᱟᱭ, ᱫᱩᱲᱩᱵ ᱠᱟᱛᱮ ᱛᱤᱸᱜᱩ ᱠᱟᱛᱮ ᱞᱟᱹᱭᱮᱫᱼᱟ, ᱱᱤᱦᱟᱹᱛᱤ ᱠᱚᱨᱟᱣ ᱦᱩᱭᱩᱜᱼᱟ ᱱᱚᱰᱮ᱾ ᱦᱟᱯᱮ, ᱦᱟᱯᱮ, ᱚᱱᱟ ᱯᱟᱨᱠᱚᱢ ᱛᱮᱱᱟᱜ ᱤᱧ ᱟᱹᱜᱩᱭᱟ᱾ ᱫᱮᱥᱮ, ᱫᱮᱥᱮ᱾ ᱫᱩᱲᱩᱵ ᱠᱚᱫᱚ ᱵᱟᱢ ᱞᱟᱹᱭᱟᱭ ᱠᱟᱱ ᱛᱟᱦᱮᱸᱫ᱾ ᱞᱟᱹᱭᱟᱭ ᱠᱟᱹᱱᱟᱹᱧ, ᱱᱩᱭ ᱮᱴᱟᱜ ᱥᱮᱱᱮ ᱞᱟᱹᱭᱮᱫᱼᱟᱭ ᱥᱮ᱾ ᱮᱴᱟᱜ ᱥᱮᱱᱤᱧ ᱢᱮᱱᱮᱫᱼᱟ, ᱟᱹᱵᱤᱱᱟᱜ ᱵᱩᱡᱷᱟᱹᱣ ᱜᱮ ᱥᱟᱨ ᱠᱟᱹᱴᱤᱡ ᱦᱮᱸ? ᱵᱷᱩᱞ ᱵᱷᱟᱞ ᱦᱩᱭᱱᱟ᱾ ᱤᱧᱟᱹᱜ ᱵᱩᱡᱷᱟᱹᱣ ᱜᱮ? ᱦᱳᱭ, ᱟᱹᱵᱤᱱᱟᱜ ᱵᱩᱡᱷᱟᱹᱣ ᱜᱮ᱾ ᱠᱟᱨᱚᱱ ᱟᱹᱞᱤᱧ ᱫᱚ ᱚᱱᱟ ᱠᱟᱛᱷᱟ ᱜᱮᱞᱤᱧ ᱢᱮᱱᱮᱫ ᱛᱟᱦᱮᱸᱫ, ᱤᱱᱥᱩᱨᱮᱱᱥ ᱠᱟᱛᱷᱟ᱾ ᱤᱱᱟᱹ ᱠᱟᱛᱷᱟ ᱜᱮ᱾ ᱦᱳᱭ᱾ ᱱᱚᱛᱮ ᱧᱚᱜ ᱢᱮ, ᱱᱚᱛᱮ ᱧᱚᱜ ᱢᱮ, ᱱᱚᱛᱮ ᱚᱠᱟ ᱥᱮᱱ ᱨᱮ? ᱦᱳᱭ, ᱫᱩᱲᱩᱵ ᱵᱤᱱ᱾ ᱱᱚᱛᱮ ᱧᱚᱜ, ᱵᱮᱥ ᱴᱷᱤᱠ᱾ ᱚᱱᱠᱟ ᱧᱚᱜ᱾ ᱢᱟ, ᱫᱩᱲᱩᱵ ᱵᱤᱱ᱾ ᱦᱳᱭ, ᱢᱟ᱾ ᱫᱩᱲᱩᱵ ᱵᱤᱱ᱾ ᱦᱟᱯᱮ, ᱦᱮᱸ, ᱫᱚᱠᱛᱟ ᱠᱟᱹᱴᱤᱡ ᱤᱧ ᱟᱹᱜᱩᱭᱮᱫᱼᱟ, ᱫᱚᱠᱛᱟ ᱠᱟᱹᱴᱤᱡ᱾ ᱫᱚᱠᱛᱟ ᱫᱚ ᱵᱟᱭ ᱡᱚᱢᱟ ᱜᱚ᱾ ᱦᱮᱸ? ᱵᱟᱭ ᱡᱚᱢᱟ? ᱥᱟᱨ, ᱟᱹᱞᱤᱧ ᱫᱚ ᱫᱚᱠᱛᱟ ᱠᱚᱫᱚ ᱵᱟᱹᱞᱤᱧ ᱡᱚᱢᱟ᱾ ᱪᱚᱨᱚᱠ ᱪᱤᱠᱟᱹᱲ ᱠᱩᱲᱤ ᱧᱮᱞᱚᱜ ᱠᱟᱱᱟ, ᱫᱚᱠᱛᱟ ᱠᱚᱫᱚ ᱵᱟᱭ ᱡᱚᱢᱟ᱾ ᱫᱚᱠᱛᱟ ᱠᱚᱫᱚ ᱵᱟᱹᱞᱤᱧ ᱡᱚᱢᱟ᱾ ᱠᱷᱚᱭᱱᱤ, ᱠᱷᱚᱭᱱᱤ? ᱵᱟᱝ ᱜᱮ, ᱠᱷᱚᱭᱱᱤ ᱠᱚ ᱵᱟᱝ᱾ ᱵᱟᱵᱤᱱ ᱡᱚᱢᱟ? ᱟᱫᱚ ᱢᱚᱪᱟ ᱢᱟ ᱟᱨᱟᱜ ᱜᱮ ᱧᱮᱞᱚᱜ ᱠᱟᱱ ᱛᱟᱵᱤᱱ ᱫᱚ᱾ ᱟᱨᱟᱜ? ᱦᱳᱭ᱾ ᱢᱮᱰᱟᱢ, ᱠᱟᱛᱷᱟ ᱯᱟᱱ ᱠᱚᱵᱤᱱ ᱡᱚᱢᱟ ᱯᱟᱪᱮ? ᱵᱟᱝᱟ, ᱵᱟᱝᱟ᱾ ᱟᱨ ᱞᱤᱯᱥᱴᱤᱠ ᱞᱤᱧ ᱞᱟᱜᱟᱣ ᱠᱟᱜᱼᱟ᱾ ᱚᱱᱟ ᱫᱚ ᱟᱪᱪᱷᱟ, ᱟᱪᱪᱷᱟ᱾ ᱟᱴᱨᱟᱠᱥᱚᱱ ᱵᱟᱠᱷᱨᱟ ᱢᱟ᱾ ᱟᱫᱚ᱾ ᱢᱟ, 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 ᱪᱮᱫ ᱠᱚ? ᱥᱟᱨ, ᱟᱹᱵᱤᱱ ᱫᱩᱲᱩᱵ ᱵᱤᱱ᱾ ᱵᱟᱝᱟ, ᱵᱟᱝᱟ, ᱤᱧ ᱵᱟᱹᱧ ᱫᱩᱲᱩᱵᱟ, ᱟᱨ ᱪᱮᱫ ᱠᱚ ᱛᱟᱦᱞᱮ ᱢᱤᱛᱟᱹᱧᱟ, ᱤᱧᱤᱧ ᱵᱚᱛᱚᱨ ᱪᱟᱵᱟ ᱟᱠᱟᱱᱟ᱾ ᱵᱟᱝᱟ, ᱞᱟᱹᱭ ᱫᱚ ᱵᱟᱹᱞᱤᱧ ᱢᱮᱱᱟ᱾ ᱢᱟ, ᱞᱟᱹᱭ ᱵᱤᱱ, ᱥᱟᱨ, ᱚᱱᱟ ᱤᱱᱥᱩᱨᱮᱱᱥ ᱠᱟᱛᱷᱟ ᱜᱮᱞᱤᱧ ᱢᱮᱱᱮᱫ ᱛᱟᱦᱮᱸᱫ᱾ ᱟᱪᱪᱷᱟ, ᱞᱟᱹᱭ ᱵᱤᱱ ᱪᱮᱫ ᱠᱷᱚᱵᱚᱨ? ᱤᱱᱥᱩᱨᱮᱱᱥ, ᱦᱮᱸ, ᱤᱱᱥᱩᱨᱮᱱᱥ᱾ ᱪᱮᱫ ᱪᱤᱠᱟᱹ ᱦᱩᱭᱩᱜᱼᱟ? ᱚᱠᱟ ᱞᱮᱠᱟᱭᱟᱠᱚ ᱢᱮᱰᱟᱢ ᱚᱱᱟ ᱫᱚ? ᱚᱱᱟ ᱯᱩᱭᱥᱟᱹ 5000 ᱴᱟᱠᱟ ᱵᱟᱠᱷᱟᱱ 10,000 ᱴᱟᱠᱟ ᱚᱱᱠᱟ ᱢᱮᱱᱟᱜᱼᱟ ᱢᱤᱫᱴᱟᱝ ᱠᱤᱥᱛᱤ᱾ ᱢᱟᱱᱮ ᱟᱞᱮ ᱯᱮ ᱮᱢᱟ ᱞᱮᱭᱟ? ᱟᱹᱵᱤᱱ ᱫᱚ ᱵᱟᱝᱟ᱾ ᱟᱫᱚ? ᱢᱟᱱᱮ ᱟᱹᱵᱤᱱ ᱵᱤᱱ ᱫᱚᱦᱚᱭᱟ ᱟᱹᱞᱤᱧᱟᱜ LIC᱾ 5000 ᱠᱟᱛᱮ? 5000 ᱪᱟᱸᱫᱚ ᱯᱤᱪᱷᱤ? 10,000, ᱟᱹᱵᱤᱱ ᱡᱟᱦᱟᱸ ᱛᱤᱱᱟᱹᱜ ᱵᱤᱱ ᱫᱚᱦᱚ ᱫᱟᱲᱮᱭᱟᱜᱼᱟ᱾ ᱪᱟᱸᱫᱚ ᱯᱤᱪᱷᱤ ᱪᱮ ᱢᱤᱫ ᱥᱮᱨᱢᱟ? ᱢᱤᱫ ᱥᱮᱨᱢᱟ ᱨᱮ᱾ ᱢᱤᱫ ᱥᱮᱨᱢᱟ ᱨᱮ, ᱦᱮᱸ᱾ ᱦᱮᱸ᱾ 100 ᱴᱟᱠᱟ ᱜᱟᱱ ᱫᱚᱦᱚ ᱞᱮᱠᱷᱟᱱ ᱫᱚ ᱛᱤᱱᱟᱹᱜ ᱧᱟᱢᱚᱜᱼᱟ? 100 ᱴᱟᱠᱟ ᱫᱚ ᱵᱟᱹᱱᱩᱜᱼᱟ, 100 ᱴᱟᱠᱟ ᱫᱚ ᱵᱟᱹᱱᱩᱜᱼᱟ᱾ 100 ᱴᱟᱠᱟ ᱫᱚ 100 ᱴᱟᱠᱟ ᱫᱚ ᱵᱟᱹᱱᱩᱜᱼᱟ᱾ ᱢᱟᱱᱮ ᱰᱷᱮᱨ ᱮᱱᱟ ᱪᱮᱫ ᱪᱚ? 3000 ᱠᱷᱚᱱᱟᱜ ᱦᱟᱱᱛᱮ ᱢᱮᱱᱟᱜᱼᱟ, 3000 ᱠᱷᱚᱱᱟᱜ 5000᱾ 3000 ᱠᱷᱚᱱ ᱦᱟᱱᱛᱮ᱾ 10,000 ᱠᱷᱚᱱᱟᱜ ᱦᱟᱱᱛᱮ ᱢᱮᱱᱟᱜᱼᱟ᱾ ᱵᱟᱠᱷᱟᱡ ᱫᱚ 10-20 ᱴᱟᱠᱟ ᱫᱚ ᱦᱩᱱᱟᱹᱝ ᱞᱤᱧ ᱫᱟᱲᱮᱭᱟᱠᱚᱣᱟ ᱵᱟᱥ᱾ ᱦᱳᱭ, ᱡᱟᱦᱟᱸ ᱠᱟᱱ ᱜᱮ, 3000 ᱠᱷᱟᱱ ᱫᱚ ᱵᱩᱡᱷᱟᱹᱣ ᱞᱤᱧ ᱵᱤᱱ ᱪᱮᱫ ᱪᱤᱠᱟᱹ ᱦᱩᱭᱩᱜᱼᱟ᱾ ᱵᱩᱡᱷᱟᱹᱣ ᱵᱤᱱ ᱠᱟᱱᱟᱞᱤᱧ᱾ ᱦᱮᱸ᱾ ᱟᱹᱵᱤᱱ ᱵᱩᱡᱷᱟᱹᱣ ᱞᱮᱵᱤᱱ ᱡᱤᱱᱤᱥᱴᱟ᱾ ᱪᱮᱫ ᱠᱚ ᱦᱟᱸᱜ ᱪᱤᱠᱟᱹ ᱦᱩᱭᱩᱜᱼᱟ, ᱢᱟᱱᱮ ᱫᱚᱦᱚ ᱞᱮᱠᱷᱟᱱ ᱪᱮᱫ ᱩᱯᱠᱟᱹᱨ ᱠᱚ, ᱪᱮᱫ ᱠᱚ? ᱩᱯᱠᱟᱹᱨ ᱢᱮᱱᱟᱜᱼᱟ ᱥᱟᱨ᱾ ᱟᱹᱰᱤ ᱜᱟᱱ ᱩᱯᱠᱟᱹᱨ ᱢᱮᱱᱟᱜᱼᱟ᱾ ᱯᱚᱨᱚ ᱢᱩᱦᱩᱨᱛᱚ ᱨᱮ ᱜᱤᱫᱽᱨᱟᱹ ᱯᱤᱫᱽᱨᱟᱹ ᱠᱚ ᱟᱹᱵᱤᱱ ᱨᱮᱱ ᱢᱮᱱᱟᱜ ᱠᱚᱣᱟ ᱥᱮ, ᱩᱱᱠᱩᱣᱟᱜ ᱵᱷᱚᱵᱤᱥᱥᱚᱛ ᱵᱟᱠᱷᱨᱟ᱾ ᱟᱪᱪᱷᱟ᱾ ᱟᱹᱵᱤᱱ ᱥᱟᱨ, ᱱᱚᱜᱼᱚᱭ ᱧᱮᱞ ᱵᱤᱱ, ᱟᱹᱵᱤᱱ ᱡᱩᱫᱤ 5000 ᱴᱟᱠᱟ ᱵᱤᱱ ᱫᱚᱦᱚᱭᱟ, ᱚᱱᱟ ᱢᱟᱱᱮ ᱰᱚᱵᱚᱞᱚᱜᱼᱟ, ᱚᱱᱟ ᱰᱚᱵᱚᱞ ᱵᱤᱱ ᱧᱟᱢᱟ, ᱟᱨ 5000 ᱴᱟᱠᱟ ᱚᱫᱷᱤᱠᱟ ᱵᱤᱱ ᱧᱟᱢᱟ᱾ 10,000᱾ ᱟᱪᱪᱷᱟ᱾ 10,000᱾ ᱛᱤᱱᱟᱹᱜ ᱫᱤᱱ? 10,000 ᱵᱤᱱ ᱫᱚᱦᱚ ᱞᱮᱠᱷᱟᱱ ᱟᱨᱚ ᱚᱱᱟ ᱚᱫᱷᱤᱠᱟ, ᱚᱱᱟ ᱢᱤᱫ ᱥᱮᱨᱢᱟ ᱢᱟᱱᱮ ᱛᱮᱦᱮᱧ ᱞᱤᱧ ᱫᱚᱦᱚ ᱠᱮᱫ, ᱜᱟᱯᱟ ᱠᱷᱟᱱ ᱜᱮ 10,000? ᱜᱟᱯᱟ ᱫᱚ ᱵᱟᱝᱟ ᱥᱟᱨ, ᱢᱤᱫ ᱥᱮᱨᱢᱟ᱾ ᱢᱤᱫ ᱥᱮᱨᱢᱟ ᱨᱮᱜᱮ? ᱢᱤᱫ ᱥᱮᱨᱢᱟ ᱨᱮ᱾ ᱢᱟᱱᱮ ᱰᱚᱵᱚᱞ? ᱰᱚᱵᱚᱞ᱾ ᱰᱚᱵᱚᱞ᱾ ᱚᱱᱠᱟᱱᱟᱜ ᱤᱱᱥᱩᱨᱮᱱᱥ? ᱦᱮᱸ, ᱚᱱᱠᱟᱱᱟᱜ ᱤᱱᱥᱩᱨᱮᱱᱥ᱾ ᱟᱨ ᱟᱹᱵᱤᱱ ᱱᱚᱰᱮ ᱦᱩᱭᱩᱜ ᱠᱟᱱᱟ, ᱟᱹᱵᱤᱱᱟᱜ ᱤᱱᱥᱩᱨᱮᱱᱥ ᱨᱮᱱᱟᱜ ᱤᱭᱟᱹ ᱫᱚ ᱦᱩᱭᱩᱜ ᱠᱟᱱᱟ, ᱟᱹᱵᱤᱱ ᱜᱚᱡ ᱞᱮᱠᱷᱟᱱ, ᱟᱹᱵᱤᱱ ᱵᱤᱱ ᱜᱚᱡ ᱞᱮᱱᱠᱷᱟᱱ ᱟᱹᱵᱤᱱᱤᱡ ᱵᱟᱹᱦᱩ ᱴᱟᱠᱟᱭ ᱧᱟᱢᱟ᱾ ᱮ ᱱᱟ, ᱤᱧ ᱜᱚᱡ ᱯᱚᱨᱮ? ᱟᱪᱪᱷᱟ, ᱦᱟᱯᱮ, ᱦᱟᱯᱮ, ᱟᱹᱞᱤᱧ ᱞᱤᱧ ᱫᱚᱦᱚ ᱠᱮᱜᱼᱟ, ᱦᱮᱸ? ᱦᱮᱸ᱾ ᱫᱚᱦᱚ ᱠᱮᱜᱼᱟ ᱞᱤᱧ ᱯᱩᱭᱥᱟᱹ ᱱᱚᱝᱠᱟ ᱫᱚᱦᱚ ᱫᱚᱦᱚ ᱛᱮ, ᱫᱚᱦᱚ ᱫᱚᱦᱚ ᱛᱮ 1 ᱞᱟᱠᱷ ᱞᱤᱧ ᱫᱚᱦᱚ ᱠᱮᱜᱼᱟ᱾ ᱦᱮᱸ᱾ ᱦᱮᱸ? ᱦᱮᱸ᱾ ᱫᱚᱦᱚ ᱠᱮᱜᱼᱟ ᱞᱤᱧ᱾ ᱦᱮᱸ᱾ ᱛᱟᱯᱚᱨᱮ ᱟᱹᱞᱤᱧ ᱡᱚᱠᱷᱚᱱ ᱚᱱᱟ 1 ᱞᱟᱠᱷ ᱚᱰᱚᱠ ᱞᱤᱧ ᱥᱮᱱᱚᱜᱼᱟ, ᱮᱢᱟ ᱞᱤᱧᱟ ᱠᱚ? ᱦᱮᱸ? ᱵᱟᱝᱟ, ᱵᱟᱝᱟ᱾ ᱚᱱᱠᱟ ᱫᱚ ᱵᱟᱠᱚ ᱮᱢᱚᱜᱼᱟ᱾ ᱚᱱᱠᱟ ᱫᱚ ᱵᱟᱠᱚ ᱮᱢᱚᱜᱼᱟ᱾ ᱢᱟᱱᱮ ᱟᱹᱞᱤᱧ ᱡᱩᱫᱤ ᱞᱤᱧ ᱜᱩᱡᱩᱜᱼᱟ, ᱦᱮᱸ, ᱛᱚᱵᱮ? ᱟᱹᱵᱤᱱᱤᱡ ᱵᱟᱹᱦᱩ ᱴᱟᱠᱟ ᱧᱟᱢᱟ? ᱱᱩᱭᱮ ᱧᱟᱢᱟ᱾ ᱦᱮᱸ᱾ ᱛᱚᱵᱮ ᱫᱚ ᱟᱹᱞᱤᱧ ᱫᱚ ᱪᱮᱫ ᱞᱤᱧ ᱧᱟᱢᱟ? ᱱᱚᱣᱟ ᱯᱚᱨᱮ ᱵᱤᱱ ᱯᱷᱤᱠᱥ ᱠᱟᱜᱼᱟ, ᱯᱷᱤᱠᱥ᱾ ᱵᱟᱝᱟ, ᱵᱟᱝᱟ, ᱟᱹᱞᱤᱧ ᱪᱮᱫ ᱞᱤᱧ ᱧᱟᱢᱟ? ᱟᱹᱵᱤᱱ ᱪᱮᱫ ᱵᱤᱱ ᱧᱟᱢᱟ? ᱦᱳᱭ, ᱟᱹᱞᱤᱧ ᱡᱟᱶᱟᱭ ᱪᱮᱫ ᱟᱹᱵᱤᱱ ᱫᱚ ᱪᱮᱫ ᱦᱚᱸ ᱵᱟᱹᱵᱤᱱ ᱧᱟᱢᱟ? ᱪᱮᱫ ᱦᱚᱸ ᱵᱟᱝ᱾ ᱵᱟᱝᱟ᱾ ᱢᱟᱱᱮ ᱟᱹᱞᱤᱧ ᱜᱚᱡ ᱯᱚᱨᱮ ᱱᱩᱠᱤᱱ? ᱱᱩᱠᱤᱱ ᱠᱤᱱ ᱧᱟᱢᱟ᱾ ᱦᱮᱸ? ᱱᱩᱠᱤᱱᱟᱜ ᱤᱭᱟᱹ ᱵᱟᱠᱷᱨᱟ, ᱞᱟᱭᱤᱯᱷ ᱵᱟᱠᱷᱨᱟ᱾ ᱵᱩᱡᱽ ᱠᱚᱜ ᱫᱚ, ᱟᱫᱚ ᱟᱢ ᱫᱚ ᱥᱮᱨᱢᱟ ᱠᱷᱚᱱ ᱠᱚ ᱮᱢᱟᱢᱟ, ᱦᱳᱭ᱾ ᱥᱮᱨᱢᱟ ᱠᱷᱚᱱ᱾ ᱚᱱᱟ ᱠᱟᱛᱷᱟ ᱜᱮᱛᱚ, ᱟᱹᱞᱤᱧ ᱪᱮᱫ ᱤᱫᱤ ᱠᱟᱛᱮ ᱞᱤᱧ ᱪᱟᱞᱟᱜᱼᱟ ᱪᱮᱛᱟ? ᱪᱮᱫ ᱤᱫᱤ ᱠᱟᱛᱮ? ᱦᱳᱭ? ᱢᱮᱱᱫᱚ ᱟᱹᱵᱤᱱ ᱴᱟᱠᱟ ᱤᱫᱤ ᱠᱟᱛᱮ ᱪᱮᱛᱟᱱ ᱵᱤᱱ ᱪᱟᱞᱟᱜᱼᱟ? ᱵᱟᱝᱟ, ᱟᱫᱚ ᱦᱟᱸᱜ ᱟᱹᱞᱤᱧᱟᱜ ᱴᱟᱠᱟ ᱠᱟᱱᱟ ᱥᱮ ᱚᱱᱟ ᱢᱟ, ᱚᱱᱟ ᱢᱟ ᱱᱩᱠᱤᱱᱟᱜ ᱴᱟᱠᱟ ᱢᱟ ᱵᱟᱝᱟ ᱥᱮ? ᱮ ᱜᱚ, ᱢᱮᱥᱟ ᱛᱮᱜᱮ ᱞᱟᱝ ᱮᱢ ᱫᱚ ᱦᱟᱸᱜ᱾ ᱟᱪᱪᱷᱟ, ᱱᱩᱭ ᱟᱹᱵᱤᱱᱤᱡ ᱪᱤᱞᱤ ᱠᱟᱱᱟᱭ? ᱦᱳᱭ, ᱱᱩᱭ ᱫᱚ ᱟᱹᱞᱤᱧᱤᱡ ᱦᱚᱲ ᱠᱟᱱᱟᱭ᱾ ᱵᱟᱹᱦᱩ ᱠᱟᱱᱟᱭ᱾ ᱵᱟᱹᱦᱩ ᱠᱟᱱᱟᱭ᱾ ᱢᱮᱱᱫᱚ ᱟᱹᱵᱤᱱᱤᱡ ᱚᱲᱟᱜ ᱨᱤᱱᱤᱡ ᱢᱟᱹᱞᱤᱠ᱾ ᱟᱹᱵᱤᱱ ᱵᱤᱱ ᱜᱚᱡ ᱞᱮᱱᱠᱷᱟᱱ ᱤᱱᱟᱹ ᱯᱚᱨᱮ ᱚᱲᱟᱜ ᱨᱤᱱᱤᱡ ᱢᱟᱹᱞᱤᱠ ᱚᱠᱚᱭ ᱦᱩᱭᱩᱜᱼᱟᱭ? ᱟᱹᱞᱤᱧ᱾ ᱦᱳᱭ, ᱱᱩᱠᱤᱱ, ᱱᱩᱠᱤᱱ᱾ ᱟᱨ ᱜᱤᱫᱽᱨᱟᱹ ᱯᱤᱫᱽᱨᱟᱹ ᱨᱤᱱᱤᱡ ᱢᱟᱹᱞᱤᱠ ᱱᱩᱠᱤᱱ ᱜᱮ᱾ ᱦᱮᱸ, ᱦᱮᱸ᱾ ᱛᱚ ᱡᱟᱦᱟᱸ ᱠᱤᱪᱷᱩ ᱠᱷᱚᱨᱪᱟ ᱵᱷᱟᱞᱟ ᱢᱚᱱᱫᱚ ᱱᱩᱠᱤᱱ ᱜᱮᱠᱤᱱ ᱵᱩᱡᱷᱟᱹᱣᱟ᱾ ᱟᱨ ᱟᱹᱵᱤᱱ ᱦᱚᱸᱵᱤᱱ ᱜᱚᱡᱚᱜᱼᱟ ᱥᱮ? ᱦᱳᱭ, ᱚᱱᱟ ᱢᱟ ᱠᱟᱛᱷᱟ ᱜᱮ, ᱢᱟᱱᱮ ᱚᱱᱮ ᱡᱮ ᱫᱚᱦᱚ ᱠᱮᱜᱼᱟ ᱞᱤᱧ, ᱫᱚᱦᱚ ᱠᱮᱜᱼᱟ ᱞᱤᱧ, ᱟᱫᱚ ᱟᱹᱞᱤᱧ ᱫᱚ ᱵᱟᱹᱞᱤᱧ ᱤᱫᱤ ᱫᱟᱲᱮᱭᱟᱜᱼᱟ ᱚᱱᱟ ᱯᱚᱭᱥᱟ ᱫᱚ᱾ ᱵᱟᱝᱟ᱾ ᱱᱩᱠᱤᱱ ᱠᱤᱱ ᱧᱟᱢᱟ᱾ ᱟᱹᱵᱤᱱ ᱫᱚ ᱵᱟᱹᱵᱤᱱ ᱧᱟᱢ ᱫᱟᱲᱮᱭᱟᱜᱼᱟ᱾ ᱱᱩᱠᱤᱱ ᱫᱚ ᱵᱟᱹᱠᱤᱱ ᱫᱚᱦᱚ ᱠᱟᱜᱼᱟ᱾ ᱧᱟᱢᱟ᱾ ᱦᱳᱭ, ᱱᱚᱝᱠᱟᱱᱟᱜ ᱢᱤᱫᱴᱮᱱ ᱞᱟᱹᱭ ᱵᱤᱱ, ᱦᱮᱸ᱾ ᱢᱟᱱᱮ ᱟᱯᱮ ᱠᱚᱯᱮ ᱫᱚᱦᱚ ᱠᱟᱜᱼᱟ ᱠᱤ ᱮᱴᱟᱜ ᱦᱚᱲ ᱡᱟᱦᱟᱸᱭ ᱠᱚᱜᱮ ᱠᱚ ᱫᱚᱦᱚ ᱠᱟᱜᱼᱟ? ᱦᱮᱸ᱾ ᱟᱹᱞᱤᱧ ᱚᱱᱟ ᱡᱷᱚᱛᱚ ᱞᱤᱧ ᱧᱟᱢᱟ᱾ ᱚᱱᱠᱟᱱᱟᱜ ᱢᱤᱫᱴᱮᱱ᱾ ᱡᱮᱢᱚᱱ ᱟᱹᱞᱤᱧ ᱜᱚᱡ ᱠᱟᱛᱮ ᱱᱩᱠᱤᱱ ᱠᱤᱱ ᱧᱟᱢᱟ, ᱚᱱᱠᱟ ᱫᱤᱥᱚᱢ ᱨᱮᱱ ᱦᱚᱲ ᱡᱷᱚᱛᱚ ᱜᱚᱡ ᱞᱮᱠᱷᱟᱱ ᱟᱹᱞᱤᱧ ᱡᱷᱚᱛᱚ ᱞᱤᱧ ᱧᱟᱢᱟ᱾ ᱥᱟᱨ, ᱚᱱᱠᱟᱱᱟᱜ ᱤᱱᱥᱩᱨᱮᱱᱥ ᱵᱟᱝ ᱚᱰᱚᱠᱚᱜᱼᱟ᱾ ᱩᱱᱠᱩᱣᱟᱜ ᱯᱩᱭᱥᱟᱹ ᱫᱚ ᱟᱞᱟᱝ ᱫᱚ ᱪᱮᱫᱟᱜ ᱞᱟᱝ ᱟᱫᱚ ᱤᱧ ᱜᱚᱡ ᱞᱮᱠᱷᱟᱱ ᱟᱢᱮᱢ ᱧᱟᱢᱮᱜᱼᱟ᱾ ᱦᱮᱸ᱾ ᱢᱟᱱᱮ ᱢᱤᱫ ᱦᱚᱲ ᱜᱚᱡ ᱛᱟᱭᱚᱢ ᱟᱨ ᱢᱤᱫ ᱦᱚᱲᱮ ᱧᱟᱢᱮᱜᱼᱟ᱾ ᱚᱱᱠᱟ ᱜᱮ ᱟᱹᱵᱤᱱ ᱱᱚᱰᱮ ᱵᱤᱱ ᱜᱚᱡᱚᱜ ᱠᱷᱟᱱ ᱤᱧᱤᱧ ᱧᱟᱢᱟ ᱠᱤ ᱯᱩᱭᱥᱟᱹ? ᱵᱟᱠᱷᱟᱡ ᱥᱟᱸᱜᱮ ᱥᱟᱝ ᱵᱷᱤᱱᱴᱷᱤ ᱟᱹᱜᱩ ᱠᱟᱛᱮ ᱤᱧ ᱢᱟᱜ ᱜᱚᱡᱮᱭᱟ ᱱᱩᱭ᱾ ᱵᱟᱝᱟ ᱥᱟᱨ, ᱚᱱᱟ ᱟᱹᱞᱤᱧᱟᱜ, ᱟᱹᱵᱤᱱᱟᱜ, ᱟᱹᱵᱤᱱ ᱫᱚ ᱟᱹᱞᱤᱧᱟᱜ ᱫᱚ ᱵᱟᱹᱵᱤᱱ ᱧᱟᱢ ᱫᱟᱲᱮᱭᱟᱜᱼᱟ᱾ ᱦᱮᱸ᱾ ᱡᱩᱫᱤ ᱟᱹᱵᱤᱱᱤᱡ ᱵᱟᱹᱦᱩ ᱴᱟᱠᱟᱭ ᱫᱚᱦᱚ ᱠᱟᱜᱼᱟᱭ, ᱦᱮᱸ᱾ ᱩᱱᱤ ᱡᱩᱫᱤ ᱜᱚᱡ ᱞᱮᱱᱠᱷᱟᱱ, ᱦᱮᱸ᱾ ᱚᱱᱟ ᱴᱟᱠᱟ ᱦᱚᱭᱛᱳ ᱟᱹᱵᱤᱱ ᱵᱤᱱ ᱧᱟᱢ ᱫᱟᱲᱮᱭᱟᱜᱼᱟ᱾ ᱦᱳᱭ, ᱟᱹᱞᱤᱧ ᱞᱤᱧ ᱧᱟᱢᱟ ᱛᱚ? ᱦᱳᱭ, ᱟᱹᱵᱤᱱ ᱵᱤᱱ ᱧᱟᱢᱟ᱾ ᱦᱳᱭ, ᱛᱤᱥ ᱞᱤᱧ ᱧᱟᱢᱟ? ᱟᱹᱵᱤᱱᱤᱡ ᱵᱟᱹᱦᱩ ᱜᱚᱡ ᱞᱮᱱᱠᱷᱟᱱ᱾ ᱜᱚᱡ ᱠᱟᱛᱮ? ᱦᱮᱸ᱾ ᱛᱤᱱᱟᱹᱜ ᱞᱤᱧ ᱧᱟᱢᱟ? ᱛᱤᱱᱟᱹᱜ ᱵᱤᱱ ᱧᱟᱢᱟ? ᱡᱟᱦᱟᱸ ᱛᱤᱱᱟᱹᱜ ᱦᱩᱭ ᱠᱚᱜᱼᱟ ᱟᱹᱵᱤᱱᱟᱜ 5 ᱵᱚᱪᱷᱚᱨ ᱠᱤᱝᱵᱟ 10 ᱵᱚᱪᱷᱚᱨ, ᱡᱟᱦᱟᱸ ᱛᱤᱱᱟᱹᱜ᱾ ᱟᱭᱳ! ᱯᱩᱭᱥᱟᱹ ᱟᱹᱣᱨᱤ ᱵᱤᱱ ᱫᱚᱦᱚᱭᱟ᱾ ᱦᱮᱸ? ᱯᱩᱭᱥᱟᱹ ᱟᱹᱣᱨᱤ ᱵᱤᱱ ᱫᱚᱦᱚᱭᱟ᱾ ᱵᱟᱝᱟ, ᱵᱤᱱ ᱞᱟᱹᱭ ᱠᱮᱫ ᱫᱚ ᱱᱩᱭ ᱜᱚᱡ ᱞᱮᱠᱷᱟᱱ ᱟᱹᱞᱤᱧ ᱞᱤᱧ ᱧᱟᱢ ᱫᱚ᱾ ᱜᱟᱱ ᱫᱚ ᱜᱟᱱᱚᱜᱼᱟ᱾ ᱟᱹᱵᱤᱱ ᱧᱮᱞ ᱵᱤᱱ ᱥᱮ, ᱱᱤᱛ ᱫᱷᱟᱹᱵᱤᱡ ᱛᱮ ᱱᱚᱣᱟ ᱨᱮ 1 ᱴᱟᱠᱟ ᱜᱟᱱ ᱯᱩᱭᱥᱟᱹ ᱵᱟᱹᱵᱤᱱ ᱫᱚᱦᱚ ᱠᱟᱜᱼᱟ, ᱟᱨ ᱱᱤᱛ ᱠᱷᱟᱱ ᱜᱮ ᱦᱚᱲ ᱵᱤᱱ ᱜᱚᱡᱮᱫ ᱠᱚᱣᱟ᱾ ᱚᱱᱟ ᱫᱚ ᱚᱠᱟ ᱞᱮᱠᱟᱱ ᱠᱟᱛᱷᱟ? ᱢᱟᱥᱮ ᱧᱮᱞᱮ ᱢᱮ, ᱱᱤᱛ ᱨᱮᱜᱮ ᱞᱤᱧ ᱢᱩᱫ ᱜᱚᱡ ᱮᱱ ᱠᱮᱭᱟ, ᱯᱩᱭᱥᱟᱹ ᱞᱟᱹᱜᱤᱫ ᱩᱱᱟᱹᱜ ᱞᱩᱵᱷᱤᱭᱟᱹ᱾ ᱟᱹᱵᱤᱱ ᱢᱮᱛᱟ ᱵᱤᱱ ᱠᱟᱱᱟ ᱟᱹᱞᱤᱧ ᱯᱩᱭᱥᱟᱹ ᱴᱩᱭᱥᱟᱹ ᱵᱟᱹᱞᱤᱧ ᱫᱚᱦᱚᱭᱟ, ᱵᱟᱠᱷᱟᱱ ᱱᱤᱛ ᱜᱮ ᱜᱚᱡ ᱩᱛᱟᱹᱨᱤᱧᱟ ᱱᱚᱰᱮ ᱟᱹᱵᱤᱱ ᱥᱟᱢᱟᱝ ᱨᱮᱜᱮ, ᱟᱨ ᱪᱮᱫ ᱦᱚᱸ ᱵᱟᱭ ᱦᱩᱭ ᱫᱟᱲᱮᱭᱟᱜᱼᱟ᱾ ᱪᱟᱞᱟᱜ ᱵᱤᱱ ᱫᱩ, ᱵᱟᱹᱞᱤᱧ ᱫᱚᱦᱚᱭᱟ᱾ ᱵᱟᱹᱵᱤᱱ ᱫᱚᱦᱚᱭᱟ? ᱵᱟᱹᱞᱤᱧ ᱫᱚᱦᱚᱭᱟ᱾ ᱟᱨ ᱵᱟᱹᱵᱤᱱ ᱫᱚᱦᱚᱭ ᱠᱷᱟᱱ ᱤᱧᱟᱹᱜ ᱠᱟᱹᱢᱤ ᱪᱤᱠᱟᱹᱛᱮ ᱜᱟᱱᱚᱜᱼᱟ? ᱚᱱᱟ ᱫᱚ ᱟᱹᱵᱤᱱ ᱵᱩᱡᱷᱟᱹᱣ ᱛᱟᱵᱤᱱ, ᱮᱴᱟᱜ ᱠᱚ ᱧᱟᱢ ᱠᱮᱵᱤᱱ, ᱤᱧ ᱡᱟᱶᱟᱭ ᱫᱚ ᱟᱞᱚᱵᱤᱱ ᱞᱟᱹᱭᱟ, ᱟᱹᱞᱤᱧ ᱫᱚ ᱟᱞᱚᱵᱤᱱ ᱞᱟᱹᱭᱟ, ᱵᱟᱹᱞᱤᱧ ᱫᱚᱦᱚᱭᱟ, ᱵᱟᱹᱞᱤᱧ ᱫᱚᱦᱚᱭᱟ᱾ ᱟᱭᱳ, ᱵᱟᱝᱟ, ᱟᱭᱳ᱾ ᱵᱟᱝᱟ, ᱟᱹᱵᱤᱱ ᱵᱤᱱ ᱞᱟᱹᱭ ᱠᱮᱜᱼᱟ ᱥᱮ, ᱞᱟᱹᱭ ᱠᱮᱜᱼᱟ ᱥᱮ, ᱱᱩᱭ ᱜᱚᱡ ᱞᱮᱠᱷᱟᱱ ᱤᱧᱤᱧ ᱧᱟᱢᱟ᱾ ᱚᱱᱮ ᱚᱱᱟ ᱠᱷᱟᱹᱛᱤᱨ ᱢᱟᱱᱮᱧ ᱜᱚᱡ ᱥᱟᱱᱟᱧ ᱠᱟᱱ ᱛᱟᱦᱮᱸᱫ᱾ ᱟᱫᱚ ᱩᱱᱟᱹᱜ ᱞᱚᱜᱚᱱ ᱟᱹᱵᱤᱱ ᱫᱚ ᱱᱚᱰᱮ ᱫᱚ ᱟᱹᱣᱨᱤ ᱵᱤᱱ ᱫᱚᱦᱚᱭ ᱫᱚ ᱯᱩᱭᱥᱟᱹ ᱜᱮ? ᱱᱩᱭ ᱫᱚ ᱯᱟᱜᱽᱞᱟ ᱢᱟᱱᱮ ᱪᱮᱫ ᱞᱮᱠᱟ ᱦᱩᱭᱩᱜᱼᱟ? ᱛᱮᱦᱮᱧ ᱤᱧ ᱫᱚᱦᱚᱭᱟ, ᱜᱟᱯᱟᱧ ᱜᱚᱡᱮᱭᱟ, ᱜᱟᱱᱚᱜᱼᱟ? ᱛᱮᱦᱮᱧ ᱵᱤᱱ ᱫᱚᱦᱚᱭ ᱠᱷᱟᱱ ᱜᱟᱯᱟ ᱵᱤᱱ ᱜᱚᱡᱮ ᱨᱮᱦᱚᱸ ᱚᱱᱟ ᱜᱟᱱᱚᱜᱼᱟ᱾ ᱠᱤᱱᱛᱩ ᱟᱹᱵᱤᱱ ᱦᱚᱸ ᱚᱠᱟ ᱞᱮᱠᱟ ᱜᱟᱱᱚᱜᱼᱟ ᱵᱤᱱ ᱞᱟᱹᱭ ᱵᱟᱝ, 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 ᱵᱟᱝ ᱜᱟᱱᱚᱜᱼᱟ, ᱵᱟᱝ ᱜᱟᱱᱚᱜᱼᱟ᱾ ᱵᱟᱝᱟ, ᱵᱟᱝᱟ, ᱵᱟᱝ ᱜᱟᱱᱚᱜᱼᱟ᱾ ᱵᱟᱝ ᱜᱟᱱᱚᱜᱼᱟ, ᱥᱟᱨ, ᱵᱟᱝ ᱜᱟᱱᱚᱜᱼᱟ᱾ ᱵᱟᱝ ᱜᱟᱱᱚᱜᱼᱟ? ᱵᱟᱝ ᱜᱟᱱᱚᱜᱼᱟ᱾ ᱦᱮᱸ᱾ ᱟᱹᱵᱤᱱ ᱱᱩᱭ ᱡᱳᱨ ᱡᱚᱵᱚᱨᱫᱚᱥᱛᱤ ᱵᱤᱱ ᱞᱤᱢᱩᱫ ᱜᱚᱡᱮ ᱠᱟᱱᱟ᱾ ᱦᱮᱸ, ᱚᱱᱟ ᱫᱚ ᱪᱮᱫ ᱞᱮᱠᱟ ᱨᱮ ᱜᱟᱱᱚᱜᱼᱟ? ᱟᱫᱚ ᱪᱮᱫ ᱞᱮᱠᱟ ᱠᱷᱟᱱ ᱫᱚ ᱜᱟᱱᱚᱜᱼᱟ? ᱪᱮᱫ ᱞᱮᱠᱟ ᱠᱷᱟᱱ ᱜᱟᱱᱚᱜᱼᱟ? ᱦᱮᱸ᱾ ᱤᱱᱥᱩᱨᱮᱱᱥ ᱞᱮᱠᱟ, ᱦᱮᱸ᱾ ᱤᱱᱥᱩᱨᱮᱱᱥ ᱠᱟᱛᱮ, ᱦᱮᱸ᱾ 3 ᱵᱚᱪᱷᱚᱨ ᱛᱟᱭᱚᱢ ᱡᱩᱫᱤ, ᱟᱪᱪᱷᱟ, ᱱᱩᱭ ᱦᱚᱲᱮ ᱜᱚᱡ ᱮᱱᱟ᱾ ᱚ ᱦᱚᱸ, 3 ᱵᱚᱪᱷᱚᱨ ᱛᱟᱭᱚᱢ? ᱦᱳᱭ, ᱛᱚᱵᱮ ᱠᱷᱟᱱ ᱫᱚᱵᱤᱱ ᱧᱟᱢᱟ᱾ ᱢᱟᱱᱮ 3 ᱵᱚᱪᱷᱚᱨ ᱛᱚ, 3 ᱵᱚᱪᱷᱚᱨ ᱯᱚᱨᱤᱧ ᱞᱤᱢᱩᱫ ᱜᱚᱡᱮᱭᱟ? 3 ᱵᱚᱪᱷᱚᱨ ᱯᱚᱨᱮ᱾ ᱵᱟᱝ, ᱱᱩᱭ ᱦᱚᱲ ᱯᱩᱭᱥᱟᱹ ᱞᱟᱹᱜᱤᱫ ᱮᱨᱟᱭ ᱜᱚᱡ ᱮᱱᱟ᱾ ᱪᱮᱫ ᱞᱮᱠᱟᱱ ᱦᱚᱲ ᱠᱟᱱᱟ ᱵᱤᱱ ᱟᱹᱵᱤᱱ? ᱢᱟᱱᱮ ᱟᱫᱚ ᱪᱮᱫ, ᱞᱟᱹᱭ ᱠᱮᱜᱼᱟ ᱵᱤᱱ ᱜᱩᱡᱩᱜ ᱠᱷᱟᱱ ᱴᱟᱠᱟ ᱧᱟᱢᱚᱜᱼᱟ᱾ ᱧᱟᱢᱚᱜᱼᱟ᱾ ᱟᱫᱚ ᱤᱧ ᱜᱮᱢ ᱜᱚᱡ ᱦᱚᱪᱚᱭᱤᱧᱟ? ᱦᱳᱭ᱾ ᱟᱢ ᱞᱟᱝ ᱠᱩᱴᱟᱹᱢ ᱜᱚᱡ ᱢᱮᱭᱟ ᱦᱟᱸᱜ ᱢᱮᱛᱟᱢ ᱠᱟᱹᱱᱟᱹᱧ᱾ ᱟᱫᱚ ᱱᱤᱛ ᱚᱱᱟ ᱰᱤᱥᱤᱥᱚᱱ ᱱᱤᱛᱚᱜ ᱜᱮᱵᱤᱱ ᱦᱟᱛᱟᱣ ᱩᱛᱟᱹᱨᱟ, ᱵᱟᱝᱟ 3 ᱵᱚᱪᱷᱚᱨ ᱯᱚᱨᱮ ᱵᱤᱱ ᱜᱚᱡᱮᱭᱟ? ᱟᱫᱚ ᱢᱟᱱᱮ, ᱟᱫᱚ ᱱᱟᱹᱭ ᱦᱟᱸᱜ ᱮ ᱧᱟᱢ ᱫᱚ, ᱚᱱᱟ ᱦᱚᱸ ᱠᱩᱴᱟᱹᱢ ᱜᱚᱡ ᱛᱮ ᱧᱟᱢᱟ᱾ ᱟᱪᱪᱷᱟ, ᱡᱩᱫᱤ ᱟᱹᱵᱤᱱᱟᱜ ᱧᱩᱛᱩᱢ ᱨᱮᱜᱮ ᱴᱟᱠᱟ ᱢᱮᱱᱟᱜᱼᱟ, ᱦᱮᱸ᱾ ᱡᱩᱫᱤ ᱟᱡ ᱜᱮ ᱟᱹᱵᱤᱱᱮ ᱠᱩᱴᱟᱹᱢ ᱜᱚᱡ ᱠᱮᱫ ᱵᱤᱱᱟ? ᱚᱱᱟᱜᱤᱧ ᱠᱩᱠᱞᱤ ᱠᱟᱱᱟ, ᱚᱱᱟᱭ ᱧᱟᱢᱟ? ᱧᱟᱢᱟ᱾ ᱦᱮᱸ, ᱟᱹᱵᱤᱱ ᱡᱟᱦᱟᱸ ᱞᱮᱠᱟ ᱟᱡ ᱮ ᱧᱟᱢᱟ, ᱟᱡ ᱮ ᱜᱚᱡ ᱞᱮᱱᱠᱷᱟᱱ ᱟᱹᱵᱤᱱ ᱵᱤᱱ ᱧᱟᱢᱟ᱾ ᱚᱱᱟ ᱫᱚ ᱢᱮᱱᱟᱜᱼᱟ᱾ ᱠᱩᱴᱟᱹᱢ ᱜᱚᱡᱟᱜ 3 ᱵᱚᱪᱷᱚᱨ ᱯᱚᱨᱮ᱾ ᱠᱩᱴᱟᱹᱢ ᱜᱚᱡᱟᱜ? ᱠᱩᱴᱟᱹᱢ ᱜᱚᱡᱟᱜ ᱫᱚ ᱵᱟᱝ ᱧᱟᱢᱟ᱾ ᱟᱫᱚ? ᱚᱱᱟ ᱯᱟᱲᱟ ᱞᱤᱧ ᱞᱟᱹᱭ ᱠᱮᱜᱼᱟ, ᱦᱮᱸ᱾ ᱤᱱᱥᱩᱨᱮᱱᱥ ᱠᱟᱛᱮ 3 ᱵᱚᱪᱷᱚᱨ ᱛᱟᱭᱚᱢ ᱡᱩᱫᱤ ᱟᱡᱛᱮ ᱜᱚᱡ ᱮᱱᱟ᱾ ᱚ, ᱟᱡᱛᱮ? ᱟᱡᱛᱮ᱾ ᱚ, ᱚ᱾ ᱛᱚᱵᱮ ᱠᱷᱟᱱ ᱫᱚ ᱚᱱᱟ ᱴᱟᱠᱟ ᱵᱤᱱ ᱧᱟᱢᱟ᱾ ᱟᱡᱛᱮ? ᱦᱳᱭ᱾ ᱟᱡᱛᱮ᱾ ᱟᱡᱛᱮ, ᱤᱧ ᱟᱡᱛᱮ ᱡᱮ ᱤᱥᱟᱹᱲ ᱟᱛᱮ ᱤᱧ ᱜᱩᱡᱩᱜᱼᱟ, ᱛᱚᱵᱮ ᱟᱡ ᱮ ᱧᱟᱢᱟ᱾ ᱤᱱᱥᱩᱨᱮᱱᱥ ᱠᱟᱛᱮ ᱡᱩᱫᱤ ᱦᱟᱸᱜ 3 ᱵᱚᱪᱷᱚᱨ ᱛᱟᱭᱚᱢ ᱟᱡ ᱡᱩᱫᱤ ᱛᱟᱵᱮᱨ ᱟᱛᱮ ᱜᱩᱡᱩᱜᱼᱟᱭ, ᱛᱚᱵᱮ ᱦᱟᱸᱜ ᱤᱧᱤᱧ ᱧᱟᱢᱟ᱾ ᱦᱮᱸ, ᱧᱟᱢᱟᱵᱤᱱ᱾ ᱦᱮᱸ? ᱦᱮᱸ᱾ ᱛᱚᱵᱮ ᱚᱱᱮ ᱤᱱᱥᱩᱨᱮᱱᱥ ᱠᱟᱛᱮ 3 ᱵᱚᱪᱷᱚᱨ ᱛᱟᱭᱚᱢ ᱦᱟᱸᱜ ᱜᱩᱡᱩᱜ ᱢᱮ ᱡᱟᱦᱟᱸ ᱞᱮᱠᱟ ᱠᱟᱛᱮ ᱜᱮ᱾ ᱤᱧ ᱫᱚ ᱵᱟᱝᱟ, ᱟᱢ ᱜᱩᱡᱩᱜ ᱢᱮ, ᱤᱧᱤᱧ ᱧᱟᱢᱟ ᱴᱟᱠᱟ᱾ ᱵᱟᱝᱟ, ᱤᱧ ᱫᱚ ᱵᱟᱝᱟ, ᱟᱢ ᱜᱩᱡᱩᱜ ᱢᱮ, ᱤᱧᱤᱧ ᱧᱟᱢᱟ ᱴᱟᱠᱟ᱾ ᱜᱩᱡᱩᱜ ᱢᱮ᱾ ᱤᱧ ᱵᱟᱹᱧ ᱜᱩᱡᱩᱜᱼᱟ, ᱟᱢ ᱜᱩᱡᱩᱜ ᱢᱮ, ᱟᱢ ᱥᱮ ᱟᱢ ᱜᱩᱡᱩᱜ ᱢᱮ᱾ ᱤᱧ ᱜᱤᱫᱽᱨᱟᱹ ᱯᱤᱫᱽᱨᱟᱹ ᱟᱹᱥᱩᱞ ᱠᱚᱣᱟ, ᱟᱢ ᱜᱮ ᱜᱩᱡᱩᱜ ᱢᱮ᱾ ᱤᱧᱤᱧ ᱟᱹᱥᱩᱞ ᱠᱚᱣᱟ, ᱟᱢ ᱜᱩᱡᱩᱜ ᱢᱮ᱾ ᱟᱢ ᱫᱚ ᱥᱟᱫᱟ ᱠᱟᱛᱷᱟ ᱟᱸᱡᱚᱢ ᱵᱤᱱ᱾ ᱚᱱᱟ ᱯᱚᱭᱥᱟ ᱤᱧᱤᱧ ᱧᱟᱢᱟ᱾ ᱟᱢ ᱜᱮᱢ ᱜᱩᱡᱩᱜᱼᱟ᱾ ᱟᱢ ᱜᱩᱡᱩᱜ ᱢᱮ᱾ ᱟᱢ ᱜᱩᱡᱩᱜ ᱢᱮ᱾ ᱟᱢ ᱜᱩᱡᱩᱜ ᱢᱮ᱾ ᱥᱟᱨ, ᱛᱷᱤᱨ ᱵᱤᱱ᱾ ᱦᱮᱸ᱾ ᱟᱹᱵᱤᱱ ᱜᱮ ᱠᱷᱟᱹᱞᱤ ᱟᱹᱵᱤᱱᱟᱜ ᱨᱚᱲ ᱜᱮ ᱱᱚᱰᱮ ᱟᱸᱡᱚᱢ ᱵᱤᱱ᱾ ᱤᱧᱟᱹᱜ ᱨᱚᱲ ᱟᱸᱡᱚᱢ ᱵᱤᱱ᱾ ᱪᱮᱫ? ᱟᱹᱵᱤᱱ ᱢᱟᱵᱤᱱ ᱯᱩᱭᱥᱟᱹ ᱯᱩᱭᱥᱟᱹᱜ ᱠᱟᱱᱟ᱾ ᱦᱮᱸ᱾ ᱚᱱᱟ ᱠᱚ ᱠᱟᱛᱷᱟ ᱫᱚ ᱛᱟᱭᱚᱢ ᱛᱮ᱾ ᱦᱮᱸ᱾ ᱢᱟᱲᱟᱝ ᱠᱚᱨᱟᱣ ᱵᱤᱱ᱾ ᱱᱚᱰᱮ᱾ ᱦᱮᱸ᱾ ᱟᱨᱦᱚᱸ ᱢᱩᱪᱟᱹᱫ ᱨᱮ ᱦᱟᱱᱛᱮ ᱱᱟᱛᱮ ᱟᱹᱪᱩᱨ ᱟᱛᱮ ᱠᱚᱨᱟᱣ ᱴᱷᱮᱱ ᱜᱮᱢ ᱥᱮᱴᱮᱨ᱾ ᱱᱚᱣᱟ ᱤᱱᱥᱩᱨᱮᱱᱥ ᱠᱚᱨᱟᱣ᱾ ᱤᱱᱥᱩᱨᱮᱱᱥ᱾ ᱚᱱᱟ ᱠᱟᱛᱷᱟ ᱜᱤᱧ ᱞᱟᱹᱭ, ᱱᱩᱭ ᱫᱚ ᱚᱸᱰᱮ ᱜᱮ ᱥᱮᱴᱮᱨᱚᱜ ᱠᱟᱱᱟᱭ ᱥᱟᱨᱟ ᱜᱷᱟᱹᱲᱤ᱾ ᱟᱹᱞᱤᱧ ᱫᱚ ᱴᱟᱠᱟ ᱪᱤᱠᱟᱹᱛᱮᱞᱤᱧ ᱧᱟᱢᱟ, ᱚᱱᱟ ᱯᱟᱹᱪᱷᱞᱟᱹ ᱨᱮᱞᱤᱧ ᱯᱟᱲᱟᱣ ᱟᱠᱟᱱᱟ᱾ ᱴᱟᱠᱟ ᱡᱩᱫᱤ ᱵᱟᱹᱵᱤᱱ ᱮᱢᱟ ᱥᱟᱨ, ᱚᱸᱰᱮ ᱤᱱᱥᱩᱨᱮᱱᱥ ᱪᱤᱠᱟᱹᱛᱮ ᱦᱩᱭᱩᱜᱼᱟ? ᱟᱹᱵᱤᱱᱟᱜ LIC ᱪᱤᱠᱟᱹᱛᱮ ᱦᱩᱭᱩᱜᱼᱟ? ᱚ, ᱚᱱᱟ ᱢᱟ ᱦᱩᱭ ᱞᱮᱱᱠᱷᱟᱱ ᱧᱟᱢᱚᱜᱼᱟ ᱵᱟ? ᱦᱳᱭ, ᱱᱚᱰᱮ ᱦᱩᱭᱩᱜᱼᱟ ᱛᱚᱵᱮ ᱛᱚ ᱧᱟᱢᱚᱜᱼᱟ᱾ ᱢᱟ ᱮᱢ ᱛᱟᱢ ᱱᱤᱛᱚᱜ᱾ ᱟᱢ ᱮᱢ ᱛᱟᱢ᱾ ᱟᱢ ᱮᱢ ᱛᱟᱢ᱾ ᱟᱢ ᱮᱢ ᱛᱟᱢ᱾ ᱢᱟ ᱤᱧ ᱢᱟᱲᱟᱝ ᱜᱚᱡ ᱦᱚᱪᱚᱧ ᱠᱷᱟᱱ ᱟᱢ ᱜᱮ ᱮᱢ ᱢᱮ᱾ ᱟᱢᱮᱢ ᱮᱢ ᱞᱮᱠᱷᱟᱱ ᱟᱢᱮᱢ ᱜᱩᱡᱩᱜ ᱠᱷᱟᱱ ᱤᱧᱤᱧ ᱧᱟᱢᱟ᱾ ᱤᱧ ᱫᱚ ᱪᱮᱫᱟᱜ ᱤᱧ ᱮᱢᱟ? ᱟᱢ ᱜᱮ ᱮᱢ ᱢᱮ, ᱤᱧᱤᱧ ᱜᱩᱡᱩᱜ ᱠᱷᱟᱱ ᱟᱢᱮᱢ ᱧᱟᱢᱟ᱾ ᱪᱮᱫᱟᱜ? ᱤᱧᱤᱧ ᱮᱢᱟ, ᱤᱧᱤᱧ ᱜᱩᱡᱩᱜ ᱠᱷᱟᱱ ᱢᱟ ᱟᱢᱮᱢ ᱧᱟᱢᱟ᱾ ᱤᱧ ᱦᱚᱸ ᱵᱟᱹᱧ ᱜᱩᱡᱩᱜ᱾ ᱠᱟᱛᱷᱟ ᱵᱤᱱ ᱵᱩᱡᱷᱟᱹᱣ᱾ ᱚᱠᱚᱭ ᱦᱚᱸ ᱵᱟᱹᱞᱤᱧ ᱜᱩᱡᱩᱜᱼᱟ᱾ ᱵᱟᱝ, ᱵᱟᱹᱞᱤᱧ ᱜᱩᱡᱩᱜᱼᱟ᱾ ᱪᱚᱞᱚ᱾ ᱵᱟᱹᱞᱤᱧ ᱜᱩᱡᱩᱜᱼᱟ ᱟᱹᱞᱤᱧ ᱫᱚ᱾ ᱫᱟᱜ ᱠᱚ ᱯᱮᱨᱮᱡ ᱞᱮ ᱛᱮᱜᱮ ᱤᱧ ᱢᱟ ᱴᱷᱩ᱾ ᱵᱟᱹᱞᱤᱧ ᱜᱩᱡᱩᱜᱼᱟ ᱚᱠᱚᱭ ᱦᱚᱸ᱾ ᱟᱹᱞᱤᱧ ᱡᱩᱫᱤ ᱞᱤᱧ ᱜᱩᱡᱩᱜᱼᱟ, ᱚᱠᱚᱭ ᱯᱩᱭᱥᱟᱹᱭ ᱦᱟᱛᱟᱣᱟᱭ? ᱵᱟᱱᱟ ᱦᱚᱲ ᱡᱩᱫᱤ ᱞᱤᱧ ᱜᱩᱡᱩᱜᱼᱟ᱾ ᱵᱟᱱᱟ ᱦᱚᱲ ᱡᱩᱫᱤ ᱵᱤᱱ ᱜᱩᱡᱩᱜᱼᱟ, ᱟᱹᱵᱤᱱ ᱜᱤᱫᱽᱨᱟᱹ? ᱜᱤᱫᱽᱨᱟᱹ ᱢᱟ ᱵᱮᱠᱮᱞ ᱵᱮᱠᱮᱞ ᱜᱮ᱾ ᱵᱮᱠᱮᱞ ᱵᱮᱠᱮᱞ ᱜᱮ? ᱦᱮᱸ᱾ ᱯᱩᱭᱥᱟᱹ ᱦᱤᱥᱟᱹᱵ ᱵᱟᱭ ᱵᱟᱰᱟᱭᱟ᱾ ᱛᱚ ᱢᱩᱥᱠᱤᱞ ᱮᱱᱟ ᱠᱟᱛᱷᱟ᱾ ᱢᱟᱱᱮ ᱮᱭᱥᱮ? ᱢᱟᱱᱮ ᱟᱡ ᱮ ᱜᱩᱡᱩᱜ ᱠᱷᱟᱱ ᱤᱧᱤᱧ ᱧᱟᱢ ᱠᱮᱜᱼᱟ, ᱤᱧᱤᱧ ᱜᱩᱡᱩᱜ ᱠᱷᱟᱱ ᱤᱧᱤᱡ ᱮᱨᱟᱭ ᱧᱟᱢ ᱠᱮᱜᱼᱟ᱾ ᱟᱹᱞᱤᱧ ᱵᱟᱱᱟ ᱦᱚᱲ ᱞᱤᱧ ᱜᱩᱡᱩᱜ ᱠᱷᱟᱱ ᱜᱤᱫᱽᱨᱟᱹ ᱵᱮᱠᱮᱞ ᱵᱮᱠᱮᱞ ᱜᱮᱭᱟᱭ, ᱵᱟᱭ ᱵᱟᱰᱟᱭᱟ ᱪᱮᱫ ᱦᱚᱸ᱾ ᱟᱫᱚ ᱢᱟᱨᱟᱝ ᱚᱱᱟ ᱯᱩᱭᱥᱟᱹ ᱟᱯᱮ ᱯᱮ ᱤᱫᱤ ᱡᱚᱝᱟ ᱡᱚᱛᱚ ᱠᱚᱛᱮ᱾ ᱫᱟᱜ ᱞᱟᱜᱟᱜ ᱢᱟᱨᱟᱝ ᱚᱜᱼᱟᱭ᱾ ᱛᱤᱥᱚᱜ ᱮ ᱢᱟᱨᱟᱝ ᱚᱜᱼᱟᱭ, ᱛᱟᱯᱚᱨᱮ ᱚᱱᱟ ᱯᱩᱭᱥᱟᱹ ᱟᱡ ᱮ ᱧᱟᱢᱟᱭ, ᱤᱱᱟᱹᱜ ᱛᱮ ᱦᱤᱲᱤᱧᱟᱭ ᱚᱠᱚᱭ ᱠᱟᱱᱟ ᱠᱤᱱ ᱟᱭᱳ ᱥᱮ ᱵᱟᱵᱟ᱾ ᱤᱧ ᱫᱚ ᱵᱟᱝᱟ, ᱤᱧ ᱫᱚ ᱵᱟᱝᱟ, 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 ᱦᱮᱸ᱾ ᱟᱨ ᱢᱤᱫᱴᱟᱝ ᱠᱚᱨᱟᱣ ᱵᱤᱱ᱾ ᱢᱤᱫᱴᱟᱝ ᱦᱚᱸ ᱵᱟᱝᱟ, ᱦᱟᱡᱟᱨ ᱫᱷᱟᱣ ᱵᱟᱨ ᱵᱟᱨ ᱱᱚᱰᱮ ᱵᱤᱱ ᱢᱤᱛᱟᱹᱧ ᱨᱮᱦᱚᱸ ᱵᱟᱹᱧ ᱠᱚᱨᱟᱣ ᱠᱮᱭᱟ᱾ ᱟᱹᱵᱤᱱ ᱡᱟᱦᱟᱸ ᱞᱮᱠᱟ ᱵᱤᱱ ᱞᱟᱹᱭ ᱠᱮᱭᱟ, ᱜᱚᱡ ᱵᱟᱧᱪᱟᱣ ᱯᱚᱨᱮ ᱯᱩᱭᱥᱟᱹ ᱧᱟᱢᱚᱜᱼᱟ, ᱵᱟᱝᱟ, ᱵᱟᱝᱟ, ᱜᱤᱫᱽᱨᱟᱹ ᱵᱮᱠᱮᱞ ᱢᱟ, ᱵᱟᱝᱟ, ᱦᱟᱭ ᱨᱮ, ᱦᱟᱭ ᱨᱮ, ᱡᱚᱛᱚ ᱯᱩᱭᱥᱟᱹ ᱯᱮ᱾ ᱵᱟᱝᱟ, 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 ᱟᱹᱵᱤᱱ ᱫᱚ ᱵᱚᱨᱚᱝ ᱯᱟᱨᱠᱚᱢ ᱠᱚᱧ ᱮᱢᱟ ᱵᱤᱱᱟ, ᱤᱫᱤ ᱛᱟᱨᱟᱭ ᱵᱤᱱ᱾ ᱵᱟᱝᱟ, ᱥᱟᱨ, ᱯᱟᱨᱠᱚᱢ ᱠᱚᱫᱚ ᱵᱟᱹᱞᱤᱧ ᱤᱫᱤᱭᱟ᱾ ᱵᱟᱝᱟ, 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 ᱟᱞᱚᱵᱤᱱ ᱯᱟᱸᱡᱟ ᱢᱤᱫᱴᱟᱝ ᱥᱟᱨ, ᱥᱟᱨ, ᱤᱧ ᱟᱹᱵᱤᱱᱟᱜ ᱡᱟᱸᱜᱟᱧ ᱥᱟᱵ ᱠᱟᱱᱟ᱾ ᱦᱮᱸ, ᱡᱟᱸᱜᱟ ᱥᱟᱨ, ᱢᱤᱫᱴᱟᱝ, ᱢᱤᱫᱴᱟᱝ ᱥᱟᱨ, ᱥᱟᱨ, ᱤᱧ ᱟᱹᱵᱤᱱᱟᱜ ᱡᱟᱸᱜᱟ ᱥᱟᱨ, ᱤᱧ ᱟᱹᱵᱤᱱᱟᱜ ᱡᱟᱸᱜᱟᱧ ᱥᱟᱵ ᱠᱟᱱᱟ᱾ ᱥᱟᱨ, ᱤᱧ ᱟᱹᱵᱤᱱᱟᱜ ᱡᱟᱸᱜᱟᱧ ᱥᱟᱵ ᱠᱟᱱᱟ, ᱢᱤᱫᱴᱟᱝ ᱠᱚᱨᱟᱣ ᱵᱤᱱ᱾ ᱢᱤᱫᱴᱟᱝ ᱠᱚᱨᱟᱣ ᱵᱤᱱ, ᱢᱤᱫᱴᱟᱝ ᱪᱟᱱᱥ᱾ ᱦᱮᱸ, ᱤᱧ ᱟᱹᱵᱤᱱᱟᱜ ᱡᱟᱸᱜᱟ ᱞᱤᱧ ᱥᱟᱵ ᱠᱟᱱᱟ᱾ ᱡᱟᱸᱜᱟ ᱞᱤᱧ ᱥᱟᱵ ᱠᱟᱱᱟ᱾ ᱠᱷᱟᱹᱞᱤ ᱢᱤᱫᱴᱟᱝ ᱪᱟᱱᱥ ᱮᱢᱟ ᱞᱤᱧ᱾ ᱥᱟᱨ, ᱤᱧ ᱟᱹᱵᱤᱱᱟᱜ ᱡᱟᱸᱜᱟ ᱞᱤᱧ ᱥᱟᱵᱚᱜ ᱠᱟᱱᱟ᱾ ᱢᱤᱫᱴᱟᱝ ᱠᱚᱨᱟᱣ ᱞᱮᱠᱷᱟᱱ ᱤᱧ ᱟᱹᱵᱤᱱᱟᱜ ᱱᱚᱰᱮ ᱨᱚᱦᱚᱲ ᱤᱧ ᱮᱱᱟ᱾ ᱛᱟᱦᱮᱸ ᱦᱚᱪᱚ, ᱛᱟᱦᱮᱸ ᱦᱚᱪᱚ, ᱥᱟᱨ᱾ ᱥᱩᱨ ᱟᱞᱚᱢ᱾ ᱥᱩᱨ ᱟᱞᱚᱢ᱾ ᱨᱩᱣᱟᱹᱲ, ᱨᱩᱣᱟᱹᱲ᱾ ᱦᱮᱸ, ᱠᱷᱟᱹᱞᱤ ᱢᱤᱫ ᱫᱷᱟᱣ ᱟᱹᱞᱤᱧ ᱥᱟᱞᱟᱜ ᱠᱚᱨᱟᱣ ᱵᱤᱱ, ᱠᱷᱟᱹᱞᱤ ᱢᱤᱫ ᱫᱷᱟᱣ᱾ ᱢᱤᱫ ᱫᱷᱟᱣ ᱵᱟᱝᱟ, ᱵᱟᱨ ᱫᱷᱟᱣ ᱵᱟᱝ᱾ ᱟᱵᱟᱨ ᱯᱟᱹᱪᱷᱞᱟᱹ, ᱯᱟᱹᱪᱷᱞᱟᱹ᱾ ᱡᱤᱵᱚᱱ ᱥᱟᱨᱟ ᱩᱭᱦᱟᱹᱨ ᱯᱮᱭᱟ, ᱥᱟᱨ᱾ ᱵᱟᱝ᱾ ᱵᱟᱹᱵᱤᱱ ᱦᱤᱲᱤᱧ ᱫᱟᱲᱮᱭᱟᱞᱤᱧᱟ᱾ ᱠᱷᱟᱹᱞᱤ ᱢᱤᱫ ᱫᱷᱟᱣ᱾ ᱪᱟᱞᱟᱜ ᱠᱟᱱᱟᱢ ᱥᱮ? ᱢᱤᱫ ᱫᱷᱟᱣ, ᱵᱟᱝ᱾ ᱥᱟᱨ᱾ ᱢᱤᱫ ᱫᱷᱟᱣ, ᱵᱟᱨ ᱫᱷᱟᱣ, ᱦᱮᱸ? ᱥᱟᱨ, ᱜᱩᱡᱩᱜ ᱠᱟᱛᱮ ᱯᱮ, ᱜᱩᱡᱩᱜ ᱠᱟᱛᱮ ᱯᱮ ᱮᱢᱟ ᱞᱮᱭᱟ, ᱜᱚᱡ ᱠᱟᱛᱮ ᱡᱮ, ᱜᱩᱡ ᱠᱟᱛᱮ ᱞᱮ ᱡᱚᱢᱟ ᱚᱱᱟ ᱯᱩᱭᱥᱟᱹ᱾ ᱯᱨᱚᱯᱷᱤᱴ ᱦᱩᱭᱩᱜᱼᱟ, ᱯᱨᱚᱯᱷᱤᱴ ᱦᱩᱭᱩᱜᱼᱟ᱾ ᱤᱧ ᱥᱚᱯᱚᱜ ᱮᱢᱟᱹᱧ, ᱦᱮᱸ? ᱵᱟᱝ, ᱵᱟᱝ, ᱵᱟᱝ᱾ ᱤᱧᱤᱧ ᱜᱩᱡᱩᱜᱼᱟ, ᱤᱧ ᱵᱟᱹᱦᱩᱭ ᱧᱟᱢᱟ, ᱤᱧ ᱵᱟᱹᱦᱩᱭ ᱜᱩᱡᱩᱜᱼᱟ, ᱤᱧᱤᱧ ᱧᱟᱢᱟ᱾ ᱵᱟᱱᱟ ᱦᱚᱲ ᱞᱤᱧ ᱜᱩᱡᱩᱜ ᱠᱷᱟᱱ ᱜᱤᱫᱽᱨᱟᱹᱭ ᱧᱟᱢᱟ᱾ ᱜᱚᱡ ᱯᱚᱨᱮ ᱵᱷᱩᱛ ᱟᱛᱮ ᱞᱮ ᱡᱚᱢᱟ᱾ ᱡᱤᱣᱤ ᱨᱮ ᱵᱟᱯᱮ ᱮᱢᱟ ᱞᱮ ᱠᱟᱱᱟ᱾ ᱥᱟᱨ, ᱥᱟᱨ, ᱚᱱᱟ ᱫᱚᱦᱚᱭ ᱵᱤᱱ, ᱫᱚᱦᱚᱭ ᱵᱤᱱ ᱥᱮ ᱥᱟᱨ᱾ ᱟᱢ ᱥᱟᱨ, ᱟᱹᱞᱤᱧᱟᱜ ᱠᱟᱛᱷᱟ ᱠᱟᱹᱴᱤᱡ ᱟᱸᱡᱚᱢ ᱵᱤᱱ᱾ ᱥᱮᱱᱚᱜ ᱠᱟᱱᱟ, ᱢᱟᱨᱟᱝ ᱧᱚᱜ ᱤᱧ ᱟᱹᱜᱩᱭᱮᱫ ᱢᱮᱭᱟ᱾ ᱥᱟᱨ, ᱵᱟᱝᱟ, ᱵᱟᱝᱟ, ᱥᱟᱨ, ᱥᱟᱨ, ᱵᱟᱝᱟ, ᱵᱟᱝᱟ᱾